ᱛᱤᱨᱪᱷᱤ ᱱᱚᱡᱚᱨ ᱠᱚᱭᱚᱜ ᱟᱢᱟ ᱵᱤᱡᱽᱞᱤ ᱟᱛᱮᱢ ᱨᱤᱯᱤᱫᱟᱹᱧ, ᱰᱟᱺᱜᱩᱣᱟᱹ ᱠᱚᱲᱟ ᱢᱚᱱ ᱛᱤᱧᱮᱢ ᱵᱟᱹᱲᱤᱡ ᱠᱮᱫᱤᱧ᱾ ᱦᱮᱞᱳ ᱜᱟᱛᱮ ᱠᱚ, ᱛᱚ ᱚᱱᱟ ᱜᱟᱱᱟ ᱪᱮᱫ ᱞᱮᱠᱟ ᱯᱮ ᱟᱸᱡᱚᱢ ᱠᱮᱫ ᱛᱟᱵᱚᱱᱟ? ᱛᱚ ᱟᱯᱮ ᱠᱩᱥᱤ ᱯᱮ ᱵᱩᱡᱷᱟᱹᱣ ᱠᱮᱫ ᱠᱷᱟᱡ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱫᱚ ᱥᱮᱨᱮᱧ ᱠᱟᱜ ᱛᱟᱵᱚᱱ ᱢᱚᱧᱡᱩ ᱢᱩᱨᱢᱩ ᱟᱨ ᱞᱩᱠᱟᱥ, ᱟᱨ ᱱᱚᱣᱟ ᱜᱟᱱᱟ ᱡᱟᱦᱟᱸᱭ ᱨᱮᱠᱚᱨᱰᱤᱝ ᱠᱟᱜ ᱛᱟᱵᱚᱱ CS brothers, ᱟᱨ ᱱᱚᱣᱟ ᱜᱟᱱᱟ ᱫᱚ ᱟᱹᱰᱤ ᱢᱚᱡᱽ ᱜᱮ ᱛᱟᱵᱚᱱᱟ᱾ ᱟᱯᱮ ᱡᱟᱹᱨᱩᱲ ᱥᱮ ᱡᱟᱹᱨᱩᱲ ᱰᱤᱥᱠᱨᱤᱯᱥᱚᱱ ᱞᱟᱛᱟᱨ ᱯᱮ ᱪᱟᱞᱟᱜᱼᱟ ᱟᱨ ᱱᱚᱣᱟ ᱜᱟᱱᱟ ᱨᱮᱱᱟᱜ ᱞᱤᱝᱠ ᱯᱮ ᱥᱟᱵᱥᱠᱨᱟᱭᱤᱵ ᱛᱟᱵᱚᱱᱟ᱾ ᱟᱨ ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱠᱟᱫᱟ ᱱᱟ ᱜᱟᱹᱵᱤ ᱞᱩᱴᱤ᱾ ᱟᱨ ᱱᱚᱣᱟ ᱥᱮᱨᱮᱧ ᱫᱚ ᱱᱤᱭᱟᱹ ᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ, ᱠᱟᱢᱫᱮᱵ ᱦᱮᱢᱵᱨᱚᱢ ᱚᱯᱷᱤᱥᱤᱭᱟᱞ ᱪᱮᱱᱮᱞ ᱨᱮ᱾ ᱟᱯᱮ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱰᱤᱥᱠᱨᱤᱯᱥᱚᱱ ᱞᱟᱛᱟᱨ ᱨᱮ ᱞᱤᱝᱠ ᱤᱧ ᱮᱢᱟ ᱛᱟᱵᱚᱱᱟ, ᱟᱯᱮ ᱥᱟᱵᱥᱠᱨᱟᱭᱤᱵ ᱛᱟᱵᱚᱱ ᱯᱮ᱾ ᱵᱟᱸᱫᱮ ᱠᱩᱲᱤ ᱚᱨᱚ ᱞᱮᱠᱟ, ᱢᱚᱱᱮᱢ ᱟᱨᱮᱞ ᱛᱤᱧᱟᱹ ᱵᱟᱹᱲᱥᱤ ᱞᱮᱠᱟ, ᱠᱚᱭᱚᱜ ᱯᱤᱪᱷᱟᱹ ᱠᱩᱲᱤᱢ ᱵᱤᱡᱽᱞᱤᱭᱟᱹᱧ ᱠᱟᱱ᱾ ᱦᱟᱭ ᱵᱷᱳᱞᱴᱮᱡᱽ ᱠᱩᱲᱤ ᱠᱟᱱᱟᱭ ᱧᱩᱛᱩᱢ ᱤᱧᱟᱹᱜ ᱵᱟᱦᱟ ᱢᱩᱞᱤ, ᱱᱟᱥᱮ ᱨᱚᱯᱚᱲ ᱛᱮᱜᱮ ᱤᱧᱤᱧ ᱵᱷᱩᱞᱟ, ᱠᱩᱥᱤᱭᱟᱹᱧ ᱢᱮ ᱠᱚᱲᱟᱧ ᱪᱟᱦᱟᱣᱟ᱾ ᱦᱮᱸ ᱜᱟᱛᱮ ᱠᱚ, ᱱᱚᱣᱟ ᱥᱮᱨᱮᱧ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱢᱚᱡᱽ ᱯᱮ ᱵᱩᱡᱷᱟᱹᱣ ᱠᱮᱫ ᱠᱷᱟᱡ ᱛᱚᱵᱮ ᱟᱯᱮ ᱱᱚᱣᱟ ᱥᱮᱨᱮᱧ ᱫᱚ ᱯᱩᱨᱟᱹ ᱢᱩᱪᱟᱹᱫ ᱦᱟᱹᱵᱤᱡ ᱧᱮᱞ ᱛᱟᱵᱚᱱ ᱯᱮ ᱱᱤᱭᱟᱹ ᱵᱷᱤᱰᱤᱭᱳ, ᱛᱚᱵᱮ ᱟᱹᱱᱤᱡ ᱯᱮ ᱵᱟᱲᱟᱭ ᱫᱟᱲᱮᱭᱟᱜᱼᱟ᱾ ᱟᱨ ᱡᱟᱦᱟᱸᱭ ᱫᱚ ᱟᱲᱟᱝ ᱮᱢ ᱠᱟᱜ ᱛᱟᱵᱚᱱ ᱩᱱᱤ ᱫᱚ ᱦᱩᱭᱩᱜ ᱠᱟᱱ ᱛᱟᱵᱚᱱᱟ ᱥᱴᱤᱯᱷᱟᱱ ᱴᱩᱰᱩ ᱟᱨ ᱡᱩᱞᱤ ᱫᱤ᱾ ᱟᱨ ᱡᱟᱦᱟᱸ ᱫᱚ ᱜᱟᱱᱟ ᱨᱮᱠᱚᱨᱰᱤᱝ ᱠᱟᱜ ᱛᱟᱵᱚᱱ ᱩᱱᱤ ᱫᱚ ᱠᱟᱱᱟ ᱢᱟᱨᱥᱟᱞ ᱢᱩᱨᱢᱩ ᱟᱨ ᱟᱱᱤᱞ ᱟᱨ ᱯᱷᱤᱞᱤᱯᱥ ᱴᱩᱰᱩ ᱛᱟᱹᱠᱤᱱ ᱱᱚᱣᱟ ᱢᱤᱣᱡᱤᱠ ᱫᱚᱠᱤᱱ ᱮᱢ ᱠᱟᱜ ᱛᱟᱵᱚᱱᱟ᱾ ᱟᱨ ᱡᱟᱦᱟᱸᱭ ᱫᱚ ᱱᱚᱣᱟ ᱜᱟᱱᱟ ᱥᱟᱯᱲᱟᱣ ᱠᱟᱜ ᱛᱟᱵᱚᱱ ᱩᱱᱤ ᱫᱚ RP ᱴᱩᱰᱩ᱾ ᱟᱨ ᱡᱟᱦᱟᱸᱭ ᱫᱚ ᱮᱰᱤᱴ ᱠᱟᱜ ᱛᱟᱵᱚᱱ ᱢᱤᱴᱷᱩᱱ ᱠᱤᱥᱠᱩ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱜ ᱛᱟᱵᱚᱱᱟ ᱦᱟᱭ ᱵᱷᱳᱞᱴᱮᱡᱽ ᱠᱩᱲᱤ᱾ ᱱᱤᱭᱟᱹ ᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱯᱷᱤᱞᱤᱯ ᱴᱩᱰᱩ᱾ ᱛᱚᱵᱮ ᱱᱚᱣᱟ ᱪᱮᱱᱮᱞ ᱟᱯᱮ ᱡᱟᱹᱨᱩᱲ ᱥᱮ ᱡᱟᱹᱨᱩᱲ ᱰᱤᱥᱠᱨᱤᱯᱥᱚᱱ ᱞᱟᱛᱟᱨ ᱨᱮᱯᱮ ᱪᱟᱞᱟᱜᱼᱟ ᱟᱨ ᱯᱮ ᱥᱟᱵᱥᱠᱨᱟᱭᱤᱵ ᱛᱟᱵᱚᱱᱟ᱾ ᱟᱨ ᱪᱮᱫᱟᱜ ᱡᱮ ᱱᱤᱝᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱞᱟᱹᱜᱤᱫ ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱨᱮᱭᱟᱜ ᱠᱩᱠᱢᱩ ᱟᱹᱰᱤ ᱜᱮ ᱱᱟᱯᱟᱭᱟ, ᱛᱮᱵᱚᱱ ᱥᱟᱹᱨᱤᱭᱟ ᱠᱩᱠᱢᱩ, ᱜᱤᱫᱽᱨᱟᱹ ᱵᱚᱱ ᱪᱮᱫ ᱟᱠᱚ ᱚᱞᱚᱜ ᱯᱟᱲᱦᱟᱜ᱾ ᱵᱷᱟᱨᱚᱛ ᱥᱚᱨᱠᱟᱨᱟᱜ ᱱᱟᱣᱟ ᱱᱤᱛᱤ ᱟᱵᱚ ᱵᱚᱱ ᱯᱟᱸᱡᱟᱭᱟ, ᱛᱮᱵᱚᱱ ᱞᱟᱦᱟᱭᱟ ᱵᱷᱟᱨᱚᱛ ᱫᱤᱥᱚᱢ ᱠᱚ ᱟᱲᱟᱝ ᱛᱮᱵᱚᱱ ᱪᱮᱫ ᱟᱠᱚ, ᱟᱹᱰᱤ ᱨᱟᱹᱥᱠᱟᱹ ᱠᱚ ᱚᱞᱚᱜ ᱯᱟᱲᱦᱟᱜ᱾ ᱛᱚᱵᱮ ᱟᱯᱮ ᱠᱚ ᱱᱚᱣᱟ ᱜᱟᱱᱟ ᱟᱸᱡᱚᱢ ᱠᱟᱛᱮ ᱟᱯᱮᱭᱟᱜ ᱫᱤᱞ ᱨᱮ ᱯᱟᱥᱮᱡ ᱵᱷᱤᱡᱟᱹᱣ ᱟᱠᱟᱱ ᱜᱮᱭᱟ᱾ ᱛᱚᱵᱮ ᱫᱤᱞ ᱨᱮ ᱵᱷᱤᱡᱟᱹᱣ ᱟᱠᱟᱱ ᱠᱷᱟᱡ ᱫᱚ ᱟᱯᱮ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ᱾ ᱡᱟᱦᱟᱸ ᱫᱚ ᱚᱨᱠᱮᱥᱴᱨᱟ ᱯᱮ ᱧᱮᱞ ᱠᱮᱫᱮ ᱛᱟᱵᱚᱱ ᱯᱚᱝᱠᱚᱡᱽ ᱢᱩᱨᱢᱩ ᱟᱨ ᱥᱩᱥᱤᱞ ᱠᱩᱢᱟᱨ ᱢᱩᱨᱢᱩ ᱟᱨ ᱢᱟᱞᱛᱤ ᱦᱟᱸᱥᱫᱟ᱾ ᱟᱨ ᱡᱟᱦᱟᱸᱭ ᱫᱚ ᱟᱲᱟᱝ ᱮᱢ ᱠᱟᱜ ᱛᱟᱵᱚᱱ ᱩᱱᱤ ᱫᱚ ᱦᱩᱭᱩᱜ ᱠᱟᱱ ᱛᱟᱵᱚᱱᱟ ᱥᱴᱤᱯᱷᱟᱱ ᱴᱩᱰᱩ᱾ ᱟᱨ ᱡᱟᱦᱟᱸᱭ ᱫᱚ ᱮᱰᱤᱴ ᱠᱟᱜ ᱛᱟᱵᱚᱱ ᱩᱱᱤ ᱫᱚ ᱚᱡᱤᱛ ᱴᱩᱰᱩ᱾ ᱟᱨ ᱱᱚᱣᱟ ᱵᱷᱤᱰᱤᱭᱳ ᱟᱨ ᱡᱟᱦᱟᱸᱭ ᱫᱚ ᱥᱮᱨᱮᱧ ᱛᱮ ᱥᱟᱯᱲᱟᱣ ᱠᱟᱜ ᱛᱟᱵᱚᱱ ᱩᱱᱤ ᱫᱚ ᱦᱩᱭᱩᱜ ᱠᱟᱱ ᱛᱟᱵᱚᱱᱟ ᱥᱴᱤᱯᱷᱟᱱ ᱴᱩᱰᱩ ᱟᱨ ᱯᱟᱨᱛᱳᱥ ᱢᱩᱨᱢᱩ᱾ ᱱᱤᱭᱟᱹ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱠᱟᱜ ᱛᱟᱵᱚᱱᱟ ᱱᱤᱯᱷᱩᱱ ᱵᱷᱟᱨᱚᱛ᱾ ᱟᱨ ᱱᱤᱭᱟᱹ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱠᱟᱱ ᱛᱟᱵᱚᱱᱟ ᱥᱟᱱᱛᱷᱟᱞ ᱟᱹᱨᱥᱤ᱾ ᱟᱨ ᱱᱚᱣᱟ ᱪᱮᱱᱮᱞ ᱫᱚ ᱰᱤᱥᱠᱨᱤᱯᱥᱚᱱ ᱞᱟᱛᱟᱨ ᱨᱮ ᱞᱤᱝᱠ ᱤᱧ ᱮᱢᱟ ᱛᱟᱵᱚᱱᱟ, ᱟᱯᱮ ᱡᱟᱹᱨᱩᱲ ᱥᱮ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾